ᱢᱩᱪᱟᱹᱫ ᱠᱟᱛᱷᱟ ᱱᱚᱣᱟ ᱫᱷᱚᱨᱚᱢ ᱵᱤᱥᱚᱭ ᱨᱮ ᱤᱧ ᱥᱮᱫ ᱠᱷᱚᱡ, ᱮᱴᱟᱜ ᱫᱷᱚᱨᱚᱢ, ᱛᱷᱚᱲᱟ ᱱᱚᱣᱟ ᱠᱟᱛᱷᱟ ᱦᱚᱸ ᱵᱤᱪᱟᱹᱨ ᱯᱮ, ᱦᱤᱱᱫᱩ, ᱢᱩᱥᱚᱞᱢᱟᱱ, ᱤᱥᱟᱹᱭ ᱫᱷᱚᱨᱚᱢ ᱫᱚ ᱠᱮᱣᱟᱞ ᱵᱚᱸᱜᱟ ᱵᱩᱨᱩ ᱞᱟᱹᱜᱤᱫ ᱫᱚ ᱵᱟᱠᱚ ᱫᱷᱚᱨᱚᱢᱮᱜᱼᱟ᱾ ᱩᱱᱠᱩ ᱫᱚ ᱫᱷᱚᱨᱚᱢ ᱨᱮᱭᱟᱜ ᱠᱟᱹᱢᱤ ᱦᱚᱨᱟ ᱨᱮᱠᱚ ᱵᱤᱥᱛᱟᱨ ᱠᱮᱜᱼᱟ᱾ ᱟᱵᱚᱣᱟᱜ ᱫᱷᱚᱨᱚᱢ ᱫᱚ ᱠᱷᱟᱹᱞᱤ ᱵᱚᱸᱜᱟ ᱵᱩᱨᱩ ᱦᱟᱹᱵᱤᱡ ᱢᱮᱱᱟᱜᱼᱟ᱾ ᱟᱵᱚᱣᱟᱜ ᱫᱷᱚᱨᱚᱢ ᱛᱮᱫᱚ ᱟᱵᱚᱨᱮᱱ ᱦᱚᱲ ᱱᱤᱛ ᱦᱟᱹᱵᱤᱡ ᱟᱹᱣᱨᱤ ᱵᱚ ᱡᱩᱢᱤᱫ ᱫᱟᱲᱮᱭᱟᱠᱚᱣᱟ᱾ ᱮᱴᱟᱜ ᱠᱚᱫᱚ ᱫᱷᱚᱨᱚᱢ ᱧᱩᱛᱩᱢ ᱛᱮ ᱦᱚᱲ ᱠᱚ ᱡᱩᱢᱤᱫᱮᱫ ᱠᱚᱣᱟ᱾ ᱟᱨ ᱟᱠᱚᱣᱟᱜ ᱫᱷᱚᱨᱚᱢ ᱟᱠᱷᱲᱟ ᱠᱷᱚᱡ, ᱫᱷᱚᱨᱚᱢ ᱥᱚᱝᱜᱚᱴᱷᱚᱱ ᱠᱷᱚᱡ ᱠᱟᱹᱢᱤ ᱦᱚᱨᱟ ᱠᱚ ᱵᱤᱥᱛᱟᱨ ᱠᱮᱜᱼᱟ᱾ ᱱᱚᱣᱟ ᱠᱟᱛᱷᱟ ᱦᱚᱸ ᱟᱵᱚᱨᱮᱱ ᱫᱷᱚᱨᱚᱢ ᱧᱩᱛᱩᱢ ᱛᱮ ᱥᱚᱝᱜᱚᱴᱷᱚᱱ ᱪᱟᱪᱞᱟᱣ ᱠᱚ, ᱟᱹᱭᱩᱨᱤᱭᱟᱹ ᱵᱮᱱᱟᱣ ᱟᱠᱟᱱ ᱠᱚ ᱵᱩᱡᱷᱟᱹᱣ ᱫᱚᱨᱠᱟᱨ᱾ ᱡᱮᱨᱚᱠᱚᱢ ᱦᱤᱱᱫᱩ, ᱢᱩᱥᱚᱞᱢᱟᱱ, ᱤᱥᱟᱹᱭ ᱫᱷᱚᱨᱚᱢ ᱫᱚ ᱥᱚᱝᱜᱚᱴᱷᱚᱱ ᱞᱮᱠᱟ ᱠᱚ ᱵᱮᱨᱮᱫ ᱠᱮᱜᱼᱟ ᱟᱨ ᱚᱱᱟ ᱠᱷᱚᱡ ᱥᱤᱠᱠᱷᱟ ᱨᱮᱭᱟᱜ ᱠᱚ ᱠᱟᱹᱢᱤ ᱠᱟᱱᱟ᱾ ᱥᱠᱩᱞ ᱠᱚᱞᱮᱡᱽ ᱠᱚ ᱠᱷᱩᱞᱟᱹᱣᱮᱜᱼᱟ ᱫᱷᱚᱨᱚᱢ ᱟᱠᱷᱲᱟ ᱠᱷᱚᱡ᱾ ᱮᱴᱟᱜ ᱫᱷᱚᱨᱚᱢ ᱣᱟᱞᱟ ᱫᱚ ᱥᱣᱟᱥᱛᱷᱚ ᱨᱮᱭᱟᱜ ᱦᱚᱸᱠᱚ ᱠᱟᱹᱢᱤ ᱠᱟᱱᱟ, ᱦᱟᱥᱯᱟᱛᱟᱞ ᱠᱚ ᱠᱷᱩᱞᱟᱹᱣᱮᱜᱼᱟ᱾ ᱮᱴᱟᱜ ᱫᱷᱚᱨᱚᱢ ᱟᱠᱷᱲᱟ ᱠᱷᱚᱡ ᱩᱱᱠᱩ ᱫᱚ ᱥᱮᱵᱟ ᱨᱮᱭᱟᱜ ᱦᱚᱸᱠᱚ ᱠᱟᱹᱢᱤ ᱠᱟᱱᱟ, ᱫᱷᱚᱨᱢᱚᱥᱟᱞᱟ ᱠᱚ, ᱪᱮᱨᱤᱴᱤ ᱴᱨᱟᱥᱴ ᱠᱚ ᱵᱮᱱᱟᱣᱮᱜᱼᱟ᱾ ᱮᱴᱟᱜ ᱫᱷᱚᱨᱚᱢ ᱟᱠᱷᱲᱟ ᱠᱷᱚᱡ ᱵᱤᱡᱽᱱᱮᱥ ᱵᱮᱯᱟᱨ ᱨᱮᱭᱟᱜ ᱦᱚᱸᱠᱚ ᱠᱟᱹᱢᱤ ᱠᱟᱱᱟ᱾ ᱟᱨ ᱮᱴᱟᱜ ᱫᱷᱚᱨᱚᱢ ᱟᱠᱷᱲᱟ ᱠᱷᱚᱡ ᱩᱱᱠᱩ ᱫᱚ ᱵᱷᱳᱴ ᱟᱨ ᱨᱟᱡᱽᱱᱤᱛᱤ ᱨᱮᱭᱟᱜ ᱦᱚᱸᱠᱚ ᱠᱟᱹᱢᱤ ᱠᱟᱱᱟ᱾ ᱡᱮᱢᱚᱱ ᱦᱤᱱᱫᱩ ᱠᱚ ᱢᱚᱱᱫᱤᱨ ᱨᱮᱠᱚ ᱜᱟᱞᱢᱟᱨᱟᱣ ᱠᱟᱱᱟ, ᱟᱵᱚ ᱫᱚ ᱵᱤᱡᱮᱯᱤ ᱨᱟᱢ ᱢᱚᱱᱫᱤᱨ ᱵᱮᱱᱟᱣᱤᱡ ᱜᱮᱵᱚ ᱵᱷᱳᱴᱟᱭᱟ᱾ ᱢᱩᱥᱚᱞᱢᱟᱱ ᱠᱚ ᱟᱠᱚᱣᱟᱜ ᱢᱚᱥᱡᱤᱫ ᱨᱮ ᱡᱟᱣᱨᱟ ᱠᱟᱛᱮ ᱵᱚᱸᱜᱟ ᱵᱩᱨᱩ ᱛᱩᱞᱩᱡ ᱠᱚ ᱜᱟᱞᱢᱟᱨᱟᱣ ᱠᱟᱱᱟ, ᱟᱵᱚ ᱫᱚ ᱡᱟᱦᱟᱸᱭ ᱵᱤᱡᱮᱯᱤ ᱦᱟᱨᱟᱣᱮᱭᱟ ᱩᱱᱤ ᱵᱚ ᱵᱷᱳᱴᱟᱭᱟ᱾ ᱤᱥᱟᱹᱭ ᱢᱟᱱᱮ ᱠᱷᱨᱤᱥᱴᱟᱱ ᱠᱚᱦᱚᱸ ᱠᱚ ᱵᱤᱪᱟᱹᱨᱮᱜᱼᱟ, ᱟᱵᱚ ᱫᱚ ᱦᱟᱛ ᱪᱷᱟᱯ ᱠᱚᱝᱜᱨᱮᱥ ᱜᱮ ᱥᱮᱫᱟᱭ ᱠᱷᱚᱡ ᱵᱚ ᱜᱚᱲᱚ ᱟᱠᱟᱣᱟᱫᱮᱭᱟ, ᱩᱱᱤ ᱜᱮᱵᱚ ᱵᱷᱳᱴᱟᱭᱟ᱾ ᱟᱫᱚ ᱤᱧ ᱟᱯᱮ ᱱᱚᱣᱟ ᱠᱟᱛᱷᱟᱧ ᱵᱩᱡᱷᱟᱹᱣᱮᱫ ᱯᱮᱭᱟ ᱡᱮ ᱮᱴᱟᱜ ᱠᱚ ᱞᱟᱹᱜᱤᱫ ᱫᱚ ᱫᱷᱚᱨᱚᱢ ᱢᱟᱱᱮ ᱫᱚ ᱠᱷᱟᱹᱞᱤ ᱵᱚᱸᱜᱟ ᱵᱩᱨᱩ, ᱨᱩᱢᱩᱜ ᱟᱨ ᱵᱩᱞᱩᱜ ᱫᱚ ᱵᱟᱝ ᱠᱟᱱᱟ᱾ ᱫᱷᱚᱨᱚᱢ ᱫᱚ ᱢᱤᱫᱴᱟᱝ ᱥᱚᱝᱜᱚᱴᱷᱚᱱ ᱠᱟᱱᱟ ᱡᱩᱢᱤᱫᱚᱜ ᱞᱟᱹᱜᱤᱫ᱾ ᱟᱨ ᱡᱩᱢᱤᱫ ᱠᱟᱛᱮ ᱥᱤᱠᱠᱷᱟ ᱨᱮᱭᱟᱜ ᱠᱟᱹᱢᱤ, ᱥᱣᱟᱥᱛᱷᱚ ᱨᱮᱭᱟᱜ ᱠᱟᱹᱢᱤ, ᱥᱮᱵᱟ ᱨᱮᱭᱟᱜ ᱠᱟᱹᱢᱤ, ᱵᱮᱯᱟᱨ ᱵᱤᱡᱽᱱᱮᱥ ᱨᱮᱭᱟᱜ ᱠᱟᱹᱢᱤ ᱟᱨ ᱨᱟᱡᱽᱱᱤᱛᱤ ᱵᱷᱳᱴ ᱥᱟᱛᱛᱟ ᱨᱮᱭᱟᱜ ᱠᱟᱹᱢᱤ ᱨᱮᱦᱚᱸ ᱠᱚ ᱩᱯᱡᱳᱜᱮᱜᱼᱟ᱾ ᱪᱮᱫᱟᱜ ᱵᱷᱳᱴ ᱟᱨ ᱨᱟᱡᱽᱱᱤᱛᱤ ᱨᱮᱭᱟᱜ ᱦᱚᱸᱠᱚ ᱵᱤᱪᱟᱹᱨᱮᱜᱼᱟ ᱩᱱᱠᱩ? ᱱᱚᱣᱟ ᱞᱟᱹᱜᱤᱫ ᱪᱮ ᱟᱵᱚᱨᱮᱱ ᱦᱚᱲ ᱦᱤᱱᱫᱩ ᱧᱩᱛᱩᱢ ᱛᱮᱵᱚ ᱡᱟᱣᱨᱟ ᱠᱮᱫ ᱠᱚᱣᱟ, ᱟᱫᱚ ᱩᱱᱠᱩᱣᱟᱜ ᱵᱷᱟᱹᱞᱟᱹᱭ ᱚᱠᱟ ᱠᱷᱚᱡ ᱦᱩᱭᱩᱜᱼᱟ? ᱪᱮ ᱢᱩᱥᱚᱞᱢᱟᱱ ᱧᱩᱛᱩᱢ ᱛᱮᱵᱚ ᱡᱟᱣᱨᱟ ᱠᱮᱫ ᱠᱚᱣᱟ, ᱫᱷᱚᱨᱚᱢ ᱧᱩᱛᱩᱢ ᱛᱮ, ᱠᱨᱤᱥᱪᱟᱱ ᱤᱥᱟᱹᱭ ᱧᱩᱛᱩᱢ ᱛᱮ, ᱛᱚ ᱩᱱᱠᱩᱣᱟᱜ ᱵᱷᱟᱹᱞᱟᱹᱭ ᱫᱚ ᱥᱚᱨᱠᱟᱨ ᱜᱮ ᱫᱟᱲᱮᱭᱟᱜᱼᱟᱭ᱾ ᱟᱨ ᱥᱚᱨᱠᱟᱨ ᱢᱟᱱᱮ MLA, MP, ᱟᱨ MLA, MP ᱢᱟᱱᱮ ᱵᱷᱳᱴ᱾ ᱛᱚ ᱡᱩᱫᱤ ᱫᱷᱚᱨᱚᱢ ᱥᱚᱝᱜᱚᱴᱷᱚᱱ ᱥᱚᱨᱠᱟᱨ ᱵᱤᱥᱚᱭ ᱨᱮ ᱵᱟᱭ ᱜᱟᱞᱢᱟᱨᱟᱣᱟ, MLA, MP ᱠᱚᱣᱟᱜ ᱠᱟᱛᱷᱟ ᱵᱟᱭ ᱵᱤᱪᱟᱹᱨᱟ, ᱵᱷᱳᱴ ᱨᱮᱭᱟᱜ ᱠᱟᱛᱷᱟ ᱵᱟᱭ ᱵᱤᱪᱟᱹᱨᱟ, ᱤᱱᱟᱹᱠᱷᱟᱱ ᱢᱩᱥᱞᱤᱢ ᱠᱚ ᱵᱟᱰᱟᱭᱟ ᱢᱚᱥᱡᱤᱫ ᱦᱚᱸ ᱨᱟᱹᱯᱩᱫᱚᱜᱼᱟ᱾ ᱵᱟᱵᱨᱤ ᱢᱚᱥᱡᱤᱫ ᱠᱚ ᱨᱟᱹᱯᱩᱫ ᱠᱮᱫ ᱜᱮᱭᱟ᱾ ᱫᱷᱚᱨᱚᱢ ᱦᱚᱸ ᱛᱟᱠᱚ ᱪᱟᱵᱟᱜᱼᱟ᱾ ᱤᱱᱟᱹᱠᱷᱟᱱ ᱩᱱᱠᱩ ᱫᱚ ᱫᱷᱚᱨᱚᱢ ᱟᱠᱷᱲᱟ ᱨᱮᱦᱚᱸ ᱟᱠᱚᱣᱟᱜ ᱥᱚᱢᱟᱡᱽ ᱵᱟᱧᱪᱟᱣ ᱞᱟᱹᱜᱤᱫ, ᱡᱟᱹᱛᱤ ᱵᱟᱧᱪᱟᱣ ᱞᱟᱹᱜᱤᱫ, ᱫᱷᱚᱨᱚᱢ ᱵᱟᱧᱪᱟᱣ ᱞᱟᱹᱜᱤᱫ ᱠᱚ ᱵᱤᱪᱟᱹᱨᱮᱜᱼᱟ᱾ ᱟᱨ ᱟᱵᱚ ᱫᱚ ᱫᱷᱚᱨᱚᱢ ᱧᱩᱛᱩᱢ ᱛᱮ ᱱᱤᱛ ᱦᱟᱹᱵᱤᱡ ᱨᱩᱢᱩᱜ ᱵᱩᱞᱩᱜ ᱨᱮᱭᱟᱜ ᱜᱮᱵᱚ ᱠᱟᱹᱢᱤ ᱠᱟᱱᱟ᱾ ᱵᱚᱸᱜᱟ ᱵᱩᱨᱩ ᱧᱩᱛᱩᱢ ᱛᱮ ᱦᱟᱺᱰᱤ ᱯᱟᱹᱨᱣᱟᱹ ᱪᱚᱰᱚᱨ ᱜᱮᱵᱚ ᱠᱟᱹᱢᱤ ᱠᱟᱱᱟ᱾ ᱟᱨ ᱤᱧ ᱫᱚ ᱚᱱᱠᱟᱧ ᱵᱩᱡᱷᱟᱹᱣᱟ ᱢᱤᱢᱤᱫ ᱫᱷᱟᱣ, ᱡᱮ ᱱᱩᱱᱟᱹᱜ ᱡᱩᱜᱽ ᱡᱩᱜᱽ ᱠᱷᱚᱡ ᱵᱚᱸᱜᱟ ᱵᱩᱨᱩ ᱠᱚ ᱦᱟᱺᱰᱤ ᱟᱨ ᱯᱟᱹᱣᱨᱟᱹ ᱵᱚ ᱪᱚᱰᱚᱨ ᱟᱠᱚ ᱠᱟᱱᱟ, ᱯᱟᱞᱮᱫ ᱩᱱᱠᱩ ᱦᱚᱸᱠᱚ ᱵᱩᱞ ᱠᱚᱜ ᱠᱷᱟᱱ, ᱵᱚᱸᱜᱟ ᱠᱚᱦᱚᱸ ᱠᱚ ᱵᱩᱞ ᱠᱚᱜ ᱠᱷᱟᱱ, ᱟᱨ ᱵᱚᱸᱜᱟ ᱴᱷᱮᱱ ᱥᱩᱨ ᱟᱠᱟᱱ ᱠᱚᱦᱚᱸ ᱠᱚ ᱵᱩᱞ ᱠᱚᱜ ᱠᱷᱟᱱ᱾ ᱟᱫᱚ ᱵᱚᱸᱜᱟ ᱦᱚᱸᱭ ᱵᱩᱞ ᱠᱚᱜᱼᱟ, ᱵᱚᱸᱜᱟᱭᱤᱡ ᱦᱚᱸᱭ ᱵᱩᱞ ᱠᱚᱜᱼᱟ, ᱵᱚᱸᱜᱟ ᱴᱷᱮᱱ ᱥᱩᱨᱩᱜᱤᱡ ᱦᱚᱸᱭ ᱵᱩᱞ ᱠᱚᱜᱼᱟ᱾ ᱤᱱᱟᱹᱠᱷᱟᱱ ᱵᱩᱞ ᱦᱚᱲ ᱫᱚ ᱪᱮᱫ ᱮ ᱧᱟᱢᱟ? ᱪᱟᱯᱚ ᱡᱩᱲᱩ ᱜᱮᱥᱮ᱾ ᱚᱱᱟ ᱟᱢᱲᱟ ᱴᱚᱴᱮ ᱪᱚᱯᱚᱡ ᱢᱮ᱾ ᱟᱹᱫᱤᱵᱟᱹᱥᱤ ᱫᱚ ᱥᱟᱦᱟᱱ ᱥᱟᱠᱟᱢ ᱫᱟᱹᱛᱟᱹᱣᱱᱤ ᱟᱹᱠᱷᱨᱤᱧ ᱨᱮᱜᱮ ᱢᱮᱱᱟᱜ ᱠᱚᱣᱟ, ᱦᱟᱥᱟᱞᱟ ᱫᱷᱤᱨᱤ ᱯᱚᱥᱟᱜ ᱨᱮᱜᱮ ᱢᱮᱱᱟᱜ ᱠᱚᱣᱟ, ᱦᱟᱺᱰᱤ ᱯᱟᱹᱨᱣᱟᱹ ᱜᱮᱠᱚ ᱟᱹᱠᱷᱨᱤᱧᱮᱜᱼᱟ ᱜᱚᱴᱟ ᱦᱟᱴ ᱵᱟᱡᱟᱨ ᱨᱮ, ᱟᱨ ᱨᱮᱡᱟ ᱠᱩᱞᱤ ᱨᱮᱭᱟᱜ ᱜᱮᱠᱚ ᱠᱟᱹᱢᱤ ᱠᱟᱱᱟ᱾ ᱟᱨ ᱚᱞᱚᱜ ᱯᱟᱲᱦᱟᱜ ᱜᱤᱫᱽᱨᱟᱹ ᱠᱚ ᱱᱚᱠᱨᱤ, ᱯᱩᱞᱤᱥ, ᱠᱞᱟᱨᱠ, ᱪᱟᱯᱨᱟᱥᱤ, ᱯᱨᱟᱛᱷᱚᱢᱤᱠ ᱥᱤᱠᱥᱚᱠ, ᱯᱷᱚᱨᱮᱥᱴ ᱜᱟᱨᱰ ᱨᱮᱭᱟᱜ ᱦᱚᱸ ᱵᱟᱠᱚ ᱧᱟᱢᱮᱜᱼᱟ᱾ ᱟᱨ ᱥᱟᱸᱜᱮ ᱦᱚᱲ ᱡᱷᱟᱲᱠᱷᱚᱸᱰ ᱨᱟᱡᱽ ᱵᱟᱹᱜᱤ ᱠᱟᱛᱮ ᱮᱴᱟᱜ ᱮᱴᱟᱜ ᱯᱚᱱᱚᱛ ᱠᱚ ᱥᱮᱱᱚᱜ ᱠᱟᱱᱟ ᱞᱟᱡ ᱡᱟᱞᱟᱛᱮ᱾ ᱟᱹᱫᱤᱵᱟᱹᱥᱤ ᱠᱩᱲᱤ 2 ᱞᱟᱠᱷ ᱜᱟᱱ ᱵᱟᱢᱵᱟᱭ, ᱫᱤᱞᱞᱤ ᱨᱮᱠᱚ ᱟᱹᱠᱷᱨᱤᱧ ᱟᱠᱟᱱᱟ᱾ ᱛᱚ ᱡᱟᱦᱟᱸ ᱦᱟᱞᱚᱛ ᱡᱷᱟᱲᱠᱷᱚᱸᱰ ᱨᱮᱭᱟᱜ, ᱚᱱᱟ ᱦᱟᱞᱚᱛ ᱟᱥᱟᱢ ᱨᱮᱭᱟᱜ ᱦᱚᱸ, ᱟᱯᱮᱭᱟᱜ ᱵᱟᱝᱜᱟᱞ ᱨᱮᱭᱟᱜ ᱦᱚᱸ, ᱩᱲᱤᱥᱥᱟ, ᱵᱤᱦᱟᱨ, ᱜᱚᱴᱟ ᱜᱮ ᱟᱹᱫᱤᱵᱟᱹᱥᱤ ᱫᱚ ᱱᱚᱝᱠᱟ ᱜᱮ ᱟᱵᱚ ᱫᱚ ᱟᱹᱰᱤ ᱠᱚᱪᱞᱚᱱ ᱨᱮ, ᱟᱹᱰᱤ ᱦᱟᱨᱠᱮᱛ ᱨᱮ ᱢᱮᱱᱟᱜ ᱵᱚᱣᱟ᱾ ᱠᱟᱨᱚᱱ ᱫᱷᱚᱨᱚᱢ ᱧᱩᱛᱩᱢ ᱛᱮ ᱮᱴᱟᱜ ᱠᱚᱫᱚ ᱠᱚ ᱡᱩᱢᱤᱫ ᱮᱱᱟ, ᱠᱚ ᱡᱤᱛᱠᱟᱹᱨ ᱮᱱᱟ, ᱟᱨ ᱟᱵᱚ ᱫᱚ ᱫᱷᱚᱨᱚᱢ ᱧᱩᱛᱩᱢ ᱛᱮ ᱵᱩᱞᱩᱜ ᱟᱨ ᱨᱩᱢᱩᱜ ᱨᱮᱜᱮ ᱢᱮᱱᱟᱜ ᱵᱚᱣᱟ, ᱰᱟᱹᱱ ᱠᱚ ᱥᱮᱸᱫᱽᱨᱟ ᱨᱮ ᱢᱮᱱᱟᱜ ᱵᱚᱣᱟ᱾